ᱦᱮ ᱠᱟᱱᱛᱚ, ᱚᱠᱟᱛᱮᱢ ᱪᱟᱞᱟᱜ ᱠᱟᱱᱟᱭᱟ? ᱦᱟᱯᱮ ᱛᱤᱸᱜᱩ ᱞᱮᱱ ᱢᱮ᱾ ᱟᱢ ᱧᱩᱛᱩᱢ ᱛᱚᱞ ᱜᱤᱨᱟᱹ ᱫᱤᱥᱚᱢ ᱦᱚᱲ ᱠᱚ ᱛᱚᱞᱟ, ᱟᱢ ᱧᱩᱛᱩᱢ ᱛᱚᱞ ᱜᱤᱨᱟᱹ᱾ ᱦᱮ, ᱚᱠᱟᱛᱮᱢ ᱪᱟᱞᱟᱜ ᱠᱟᱱᱟ ᱠᱟᱱᱛᱚ? ᱢᱟᱥᱮ ᱢᱤᱫᱴᱮᱱ ᱜᱟᱱ ᱥᱟᱭᱨᱤ ᱞᱟᱹᱭ ᱛᱟᱞᱟᱝ ᱢᱮ᱾ ᱦᱮᱸᱭᱟ ᱞᱚᱴᱚ, ᱥᱟᱭᱨᱤ ᱟᱸᱡᱚᱢ ᱥᱟᱱᱟᱭᱮᱫ ᱢᱮᱭᱟ? ᱦᱳᱭ ᱠᱟᱱᱛᱚ, ᱟᱹᱰᱤ ᱜᱮ ᱟᱸᱡᱚᱢ ᱥᱟᱱᱟᱣ ᱠᱟᱫᱤᱧᱟ᱾ ᱢᱟᱥᱮ ᱞᱟᱹᱭ ᱛᱟᱞᱟᱝ ᱢᱮ᱾ ᱟᱹᱰᱤ ᱜᱮ ᱟᱸᱡᱚᱢ ᱥᱟᱱᱟᱣ ᱠᱟᱜ ᱢᱮᱭᱟ ᱞᱚᱴᱚ? ᱴᱷᱤᱠ ᱜᱮᱭᱟ, ᱛᱚᱵᱮ ᱟᱸᱡᱚᱢ ᱢᱮ, ᱤᱧ ᱞᱟᱹᱭᱮᱫ ᱛᱟᱞᱟᱝ ᱤᱧ᱾ ᱟᱪᱪᱷᱟ ᱞᱚᱴᱚ, ᱞᱟᱹᱭ ᱢᱮ, ᱪᱮᱫ ᱞᱮᱠᱟᱱᱟᱜ ᱥᱟᱭᱨᱤᱢ ᱟᱸᱡᱚᱢᱟ ᱛᱮᱦᱮᱧ ᱫᱚ? ᱠᱟᱱᱛᱚ, ᱛᱮᱦᱮᱧ ᱫᱚ ᱫᱩᱠ ᱨᱮᱭᱟᱜ ᱥᱟᱭᱨᱤ ᱞᱟᱹᱭ ᱢᱮ᱾ ᱟᱹᱰᱤ ᱠᱚ ᱠᱚᱢᱮᱱᱴ ᱠᱟᱜᱼᱟ ᱫᱩᱠ ᱨᱮᱭᱟᱜ ᱥᱟᱭᱨᱤ ᱟᱸᱡᱚᱢ ᱞᱟᱹᱜᱤᱫ᱾ ᱫᱩᱠ ᱨᱮᱭᱟᱜ ᱥᱟᱭᱨᱤ? ᱟᱪᱪᱷᱟ ᱴᱷᱤᱠ ᱜᱮᱭᱟ, ᱫᱩᱠ ᱨᱮᱭᱟᱜ ᱥᱟᱭᱨᱤ ᱜᱮ ᱛᱮᱦᱮᱧ ᱫᱚᱧ ᱟᱸᱡᱚᱢᱟᱢ ᱠᱟᱱᱟ᱾ ᱟᱢ ᱜᱮᱢ ᱢᱮᱱ ᱞᱮᱫᱟ ᱥᱟᱨᱟ ᱡᱤᱵᱚᱱ ᱢᱤᱫ ᱥᱟᱶᱛᱮ ᱛᱟᱦᱮᱱᱟᱞᱟᱝ᱾ ᱟᱢ ᱜᱮᱢ ᱢᱮᱱ ᱞᱮᱫᱟ ᱥᱟᱨᱟ ᱡᱤᱵᱚᱱ ᱢᱤᱫ ᱥᱟᱶᱛᱮ ᱛᱟᱦᱮᱱᱟᱞᱟᱝ, ᱵᱟᱱᱟ ᱦᱚᱲᱟᱜ ᱥᱩᱠ ᱫᱩᱠ ᱦᱟᱹᱴᱤᱧᱟᱞᱟᱝ, ᱵᱟᱱᱟ ᱦᱚᱲᱟᱜ ᱥᱩᱠ ᱫᱩᱠ ᱦᱟᱹᱴᱤᱧᱟᱞᱟᱝ᱾ ᱣᱟᱣ, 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 ᱣᱟᱣ᱾ ᱟᱨ ᱭᱟᱨ, ᱦᱟᱯᱮᱭᱟ ᱞᱚᱴᱚ, ᱢᱩᱪᱟᱹᱫ ᱦᱚᱪᱚᱣᱟᱜ ᱢᱮ, ᱛᱚᱵᱮ ᱛᱚᱢ ᱢᱮᱱᱟ᱾ ᱟᱢ ᱜᱮᱢ ᱢᱮᱱ ᱞᱮᱫᱟ ᱥᱟᱨᱟ ᱡᱤᱵᱚᱱ ᱢᱤᱫ ᱥᱟᱶᱛᱮ ᱛᱟᱦᱮᱱᱟᱞᱟᱝ᱾ ᱟᱢ ᱜᱮᱢ ᱢᱮᱱ ᱞᱮᱫᱟ ᱥᱟᱨᱟ ᱡᱤᱵᱚᱱ ᱢᱤᱫ ᱥᱟᱶᱛᱮ ᱛᱟᱦᱮᱱᱟᱞᱟᱝ, ᱵᱟᱱᱟ ᱦᱚᱲᱟᱜ ᱥᱩᱠ ᱫᱩᱠ ᱦᱟᱹᱴᱤᱧᱟᱞᱟᱝ, ᱵᱟᱱᱟ ᱦᱚᱲᱟᱜ ᱥᱩᱠ ᱫᱩᱠ ᱦᱟᱹᱴᱤᱧᱟᱞᱟᱝ᱾ ᱟᱞᱟᱝᱟᱜ ᱥᱟᱹᱜᱟᱹᱭ ᱠᱚ ᱛᱚᱯᱟᱜ ᱞᱮᱨᱮ ᱚᱠᱚᱭ ᱦᱚᱸ ᱵᱟᱞᱟᱝ ᱤᱠᱟᱹ ᱠᱚᱣᱟ᱾ ᱟᱢ ᱜᱮᱢ ᱢᱮᱱ ᱞᱮᱫᱟ ᱟᱞᱟᱝᱟᱜ ᱥᱟᱹᱜᱟᱹᱭ ᱠᱚ ᱛᱚᱯᱟᱜ ᱞᱮᱨᱮ ᱚᱠᱚᱭ ᱦᱚᱸ ᱵᱟᱞᱟᱝ ᱤᱠᱟᱹ ᱠᱚᱣᱟ᱾ ᱤᱧ ᱫᱚ ᱟᱢ ᱵᱟᱝᱠᱷᱟᱱ ᱚᱦᱚᱧ ᱛᱟᱦᱮᱸ ᱠᱚᱜᱼᱟ, ᱤᱧ ᱫᱚ ᱟᱢ ᱵᱟᱝᱠᱷᱟᱱ ᱚᱦᱚᱧ ᱛᱟᱦᱮᱸ ᱠᱚᱜᱼᱟ᱾ ᱪᱟᱹᱠᱨᱤ ᱡᱟᱢᱟᱭᱮᱢ ᱧᱟᱢ ᱠᱮᱫᱮ ᱠᱷᱟᱱ ᱱᱤᱛ ᱫᱚᱢ ᱧᱤᱨ ᱵᱟᱹᱜᱤᱭᱟᱹᱧ ᱠᱟᱱ᱾ ᱪᱟᱹᱠᱨᱤ ᱡᱟᱢᱟᱭᱮᱢ ᱧᱟᱢ ᱠᱮᱫᱮ ᱠᱷᱟᱱ ᱱᱤᱛ ᱫᱚᱢ ᱧᱤᱨ ᱵᱟᱹᱜᱤᱭᱟᱹᱧ ᱠᱟᱱ᱾ ᱳ ᱞᱟᱵᱞᱤ, ᱳ ᱞᱟᱵᱞᱤ, ᱱᱮᱛᱟᱨᱟᱜ ᱫᱩᱞᱟᱹᱲ ᱫᱚ ᱱᱚᱝᱠᱟ ᱜᱮ, ᱵᱟᱢ ᱵᱟᱰᱟᱭᱟ? ᱵᱟᱝ ᱭᱟ ᱞᱚᱴᱚ, ᱵᱟᱹᱧ ᱵᱟᱰᱟᱭᱟ᱾ ᱛᱚ ᱟᱸᱡᱚᱢ ᱢᱮ, ᱢᱮᱱ ᱟᱠᱟᱫᱟ ᱠᱚ, ᱦᱟᱹᱠᱩ ᱥᱟᱵ ᱮᱢ ᱟᱬᱜᱚ ᱞᱮᱱᱠᱷᱟᱱ ᱞᱚᱥᱚᱫ ᱫᱚ ᱞᱟᱴᱷᱮᱜ ᱜᱮᱭᱟ᱾ ᱦᱟᱹᱠᱩ ᱥᱟᱵ ᱮᱢ ᱟᱬᱜᱚ ᱞᱮᱱᱠᱷᱟᱱ ᱞᱚᱥᱚᱫ ᱫᱚ ᱞᱟᱴᱷᱮᱜ ᱜᱮᱭᱟ᱾ ᱟᱨ ᱱᱮᱛᱟᱨᱟᱜ ᱫᱩᱞᱟᱹᱲ ᱨᱮᱫᱚ ᱫᱷᱳᱠᱟ ᱫᱚ ᱧᱟᱢᱚᱜ ᱜᱮᱭᱟ, ᱫᱷᱳᱠᱟ ᱫᱚ ᱧᱟᱢᱚᱜ ᱜᱮᱭᱟ᱾ ᱣᱟᱣ, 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 ᱣᱟᱣ᱾ ᱮᱠᱫᱚᱢ ᱴᱷᱤᱠ, ᱮᱠᱫᱚᱢ ᱴᱷᱤᱠ ᱠᱟᱛᱷᱟᱢ ᱢᱮᱱ ᱠᱟᱫᱟ ᱱᱚᱣᱟ ᱫᱚ ᱞᱚᱴᱚ, ᱮᱠᱫᱚᱢ ᱴᱷᱤᱠ ᱩᱛᱟᱹᱨ ᱠᱟᱛᱷᱟᱢ ᱢᱮᱱ ᱠᱟᱫᱟ᱾ ᱟᱹᱰᱤ ᱡᱷᱟᱠᱟᱥ, ᱟᱹᱰᱤ ᱡᱷᱟᱠᱟᱥ᱾ ᱢᱟ, ᱢᱟ, ᱟᱨᱦᱚᱸ ᱞᱟᱹᱭ ᱛᱟᱞᱟᱝ ᱢᱮ, ᱟᱹᱰᱤ ᱡᱷᱟᱠᱟᱥ ᱡᱷᱟᱠᱟᱥ ᱥᱟᱭᱨᱤᱢ ᱞᱟᱹᱭᱫᱟ᱾ ᱟᱸᱡᱚᱢ ᱢᱮ, ᱟᱸᱡᱚᱢ ᱢᱮ ᱛᱚᱵᱮ ᱞᱚᱴᱚ, ᱞᱟᱹᱭᱮᱫ ᱛᱟᱞᱟᱝ ᱟᱹᱧ᱾ ᱤᱧ ᱦᱟᱺᱰᱤ ᱯᱟᱹᱣᱨᱟᱹ ᱢᱟᱛᱚ ᱵᱟᱹᱧ ᱧᱩᱭᱟ, ᱜᱟᱛᱮ ᱥᱟᱞᱟᱜ ᱢᱟ ᱫᱩᱲᱩᱵ ᱯᱟᱱᱛᱮ ᱥᱟᱱᱟᱧ ᱜᱮ᱾ ᱣᱟᱣᱟᱣ, ᱣᱟᱣᱟᱣ᱾ ᱤᱧ ᱦᱟᱺᱰᱤ ᱯᱟᱹᱣᱨᱟᱹ ᱢᱟ ᱵᱟᱹᱧ ᱧᱩᱭᱟ, ᱜᱟᱛᱮ ᱥᱟᱞᱟᱜ ᱢᱟ ᱫᱩᱲᱩᱵ ᱯᱟᱱᱛᱮ ᱥᱟᱱᱟᱧ ᱜᱮ᱾ ᱟᱨ ᱡᱟᱦᱟᱸᱭ ᱠᱩᱲᱤ ᱜᱤᱧ ᱢᱮᱥᱮᱡᱽ ᱟᱭᱟ, ᱩᱱᱤ ᱠᱩᱲᱤ ᱜᱮᱭ ᱵᱞᱚᱠ ᱠᱟᱫᱤᱧ ᱜᱮ᱾ ᱟᱦᱟᱦᱟᱦᱟ, ᱟᱹᱰᱤ ᱫᱩᱠ ᱨᱮᱭᱟᱜ ᱠᱟᱛᱷᱟ ᱠᱟᱱᱟ, ᱟᱹᱰᱤ ᱫᱩᱠ ᱨᱮᱭᱟᱜ ᱠᱟᱛᱷᱟ ᱱᱚᱣᱟ ᱫᱚ᱾ ᱟᱨᱦᱚᱸ ᱞᱟᱹᱭ ᱛᱟᱞᱟᱝ ᱢᱮ, ᱱᱚᱝᱠᱟᱱᱟᱜ ᱟᱹᱰᱤ ᱡᱷᱟᱠᱟᱥ ᱡᱷᱟᱠᱟᱥ ᱮᱢ ᱞᱟᱹᱭᱫᱟ, ᱢᱟ ᱟᱨᱦᱚᱸ ᱞᱟᱹᱭ ᱛᱟᱞᱟᱝ ᱢᱮ᱾ ᱮ ᱠᱩᱲᱤ, ᱫᱩᱞᱟᱹᱲ ᱠᱟᱛᱮ ᱮᱢ ᱵᱟᱹᱜᱤᱣᱟᱫᱤᱧᱟ᱾ ᱮ ᱠᱩᱲᱤ, ᱫᱩᱞᱟᱹᱲ ᱠᱟᱛᱮ ᱮᱢ ᱵᱟᱹᱜᱤᱣᱟᱫᱤᱧᱟ, ᱤᱧᱟᱹᱜ ᱡᱚᱲᱟᱣ ᱢᱚᱱᱮᱢ ᱨᱟᱹᱯᱩᱫ ᱠᱮᱫ ᱛᱤᱧᱟᱹ᱾ ᱳ, ᱣᱟᱣᱟᱣ, ᱣᱟᱣᱟᱣ᱾ ᱦᱟᱯᱳᱭ, ᱢᱩᱪᱟᱹᱫ ᱦᱚᱪᱚᱣᱟᱜ ᱢᱮ᱾ ᱮ ᱠᱩᱲᱤ, ᱫᱩᱞᱟᱹᱲ ᱠᱟᱛᱮ ᱮᱢ ᱵᱟᱹᱜᱤᱣᱟᱫᱤᱧᱟ᱾ ᱮ ᱠᱩᱲᱤ, ᱫᱩᱞᱟᱹᱲ ᱠᱟᱛᱮ ᱮᱢ ᱵᱟᱹᱜᱤᱣᱟᱫᱤᱧᱟ, ᱤᱧᱟᱹᱜ ᱡᱚᱲᱟᱣ ᱢᱚᱱᱮᱢ ᱨᱟᱹᱯᱩᱫ ᱠᱮᱫ ᱛᱤᱧᱟᱹ, ᱤᱧᱟᱹᱜ ᱡᱚᱲᱟᱣ ᱢᱚᱱᱮᱢ ᱨᱟᱹᱯᱩᱫ ᱠᱮᱫ ᱛᱤᱧᱟᱹ᱾ ᱛᱟᱺᱜᱤ ᱨᱮ ᱛᱟᱦᱮᱱ ᱢᱮ ᱠᱩᱲᱤ, ᱚᱠᱛᱚ ᱜᱮ ᱢᱤᱫ ᱫᱤᱱ ᱞᱟᱹᱭᱟᱢᱟᱭ᱾ ᱛᱟᱺᱜᱤ ᱨᱮ ᱛᱟᱦᱮᱱ ᱢᱮ ᱠᱩᱲᱤ, ᱚᱠᱛᱚ ᱜᱮ ᱢᱤᱫ ᱫᱤᱱ ᱞᱟᱹᱭᱟᱢᱟᱭ᱾ ᱚᱠᱚᱭ ᱯᱟᱸᱡᱟ ᱦᱚᱛᱮᱡ ᱛᱮ, ᱚᱠᱚᱭ ᱯᱟᱸᱡᱟ ᱦᱚᱛᱮᱡ ᱛᱮ ᱚᱠᱚᱭᱮᱢ ᱟᱫ ᱠᱮᱫᱮᱭᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱦᱚᱸ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ ᱮᱱᱠᱷᱟᱱ ᱫᱚ ᱥᱟᱵᱥᱠᱨᱟᱭᱤᱵ ᱯᱮ᱾